ᱵᱷᱤᱰᱤᱭᱳ ᱮᱦᱚᱵ ᱢᱟᱲᱟᱝ ᱨᱮ ᱞᱟᱹᱭᱟᱹᱧ ᱡᱮ ᱵᱟᱝᱜᱮ ᱥᱟᱹᱨᱤᱜᱮ ᱤᱧ ᱦᱚᱸ ᱟᱹᱰᱤ ᱫᱩᱠ ᱤᱧ ᱵᱩᱡᱷᱟᱹᱣᱮᱫᱼᱟ ᱛᱮᱦᱮᱧ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱤᱭᱩ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧᱟᱜ ᱫᱚ ᱱᱟᱦᱟᱜ ᱵᱞᱚᱜᱥ ᱫᱚ ᱵᱟᱝ ᱠᱟᱱᱟ, ᱤᱱᱯᱷᱚᱨᱢᱮᱥᱚᱱ ᱵᱷᱤᱰᱤᱭᱳ ᱜᱮ ᱱᱟᱦᱟᱜ᱾ ᱟᱨ ᱛᱮᱦᱮᱧᱟᱜ ᱱᱚᱣᱟ ᱤᱱᱯᱷᱚᱨᱢᱮᱥᱚᱱ ᱵᱷᱤᱰᱤᱭᱳ ᱫᱟᱨᱟᱭ ᱛᱮ ᱵᱟᱨᱭᱟ ᱠᱟᱛᱷᱟᱧ ᱵᱟᱰᱟᱭ ᱦᱚᱪᱚ ᱯᱮᱭᱟ ᱱᱟᱦᱟᱜ, ᱡᱟᱦᱟᱸ ᱫᱚ ᱫᱩᱠ ᱠᱟᱛᱷᱟ ᱥᱟᱶᱛᱮ ᱨᱟᱹᱥᱠᱟᱹ ᱠᱟᱛᱷᱟ ᱦᱚᱸ ᱢᱮᱱᱟᱜᱼᱟ᱾ ᱡᱟᱦᱟᱸ ᱫᱚ ᱫᱩᱠ ᱠᱟᱛᱷᱟ ᱢᱟᱲᱟᱝ ᱤᱧ ᱞᱟᱹᱭ ᱟᱯᱮ ᱠᱷᱟᱱ ᱫᱚ, ᱡᱟᱦᱟᱸ ᱱᱟᱦᱟᱜ ᱟᱯᱮ ᱯᱮ ᱞᱟᱹᱭ ᱪᱮ ᱴᱷᱤᱠᱟᱹ ᱫᱟᱲᱮᱭᱟᱜ ᱠᱟᱱ ᱜᱮᱭᱟ ᱱᱟᱦᱟᱜ ᱯᱟᱞᱮᱱ, ᱡᱟᱦᱟᱸ ᱫᱚ ᱚᱠᱟᱴᱟᱜ ᱫᱩᱠ ᱠᱟᱛᱷᱟ ᱤᱧ ᱢᱮᱱ ᱞᱟᱹᱜᱤᱫ ᱱᱟᱦᱟᱜ, ᱟᱨ ᱡᱟᱦᱟᱱᱟᱜ ᱨᱟᱹᱥᱠᱟᱹ ᱠᱟᱛᱷᱟ ᱦᱩᱭᱩᱜ ᱞᱟᱹᱜᱤᱫ ᱱᱟᱦᱟᱜ, ᱡᱟᱦᱟᱸᱭᱟᱜ ᱵᱟᱨᱮᱛᱮ ᱱᱟᱦᱟᱜ ᱤᱧ ᱞᱟᱹᱭ ᱞᱟᱹᱜᱤᱫ ᱱᱟᱦᱟᱜ, ᱛᱚ ᱚᱱᱟ ᱫᱚ ᱱᱟᱦᱟᱜ ᱵᱟᱝ ᱯᱮ ᱵᱟᱰᱟᱭ ᱟᱠᱟᱫᱼᱟ ᱯᱟᱞᱮᱱ᱾ ᱛᱚ ᱮᱦᱚᱵ ᱠᱷᱚᱱ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱱᱟᱦᱟᱜ ᱧᱮᱞ ᱯᱩᱨᱟᱹᱣ ᱯᱮ, ᱟᱯᱮ ᱱᱤᱦᱟᱹᱛᱤ ᱯᱮ ᱵᱩᱡᱷᱟᱹᱣᱟ ᱡᱮ ᱵᱟᱝᱜᱮ ᱚᱠᱟ ᱫᱚ ᱫᱩᱠ ᱟᱨ ᱚᱠᱟ ᱫᱚ ᱢᱟᱱᱮ ᱨᱟᱹᱥᱠᱟᱹ ᱠᱟᱱᱟ, ᱚᱠᱚᱭ ᱞᱟᱹᱜᱤᱫ ᱨᱟᱹᱥᱠᱟᱹ ᱟᱨ ᱚᱠᱚᱭ ᱞᱟᱹᱜᱤᱫ ᱫᱚ ᱫᱩᱠ ᱠᱟᱱᱟ ᱱᱟᱦᱟᱜ᱾ ᱟᱨ ᱫᱮᱞᱟ ᱛᱚᱵᱮ ᱡᱟᱹᱥᱛᱤ ᱵᱟᱝ ᱥᱟᱺᱜᱤᱧ ᱠᱟᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱵᱚᱱ ᱧᱮᱞ ᱠᱟᱜ ᱨᱮᱜᱮ᱾ ᱟᱨ ᱡᱟᱦᱟᱸ ᱱᱟᱦᱟᱜ ᱫᱩᱠ ᱠᱟᱛᱷᱟ ᱱᱟᱦᱟᱜ ᱤᱧ ᱢᱮᱱᱮᱫ ᱞᱟᱹᱜᱤᱫ ᱱᱟᱦᱟᱜ, ᱟᱨ ᱚᱱᱟ ᱫᱩᱠ ᱠᱟᱛᱷᱟ ᱫᱚ ᱱᱤᱛᱚᱜ ᱡᱟᱦᱟᱸ ᱟᱵᱚᱣᱟᱜ ᱤᱭᱩᱴᱩᱵᱽ ᱪᱷᱮᱛᱨᱚ ᱨᱮ ᱡᱟᱦᱟᱸ ᱜᱩᱨᱞᱟᱹᱣ ᱵᱟᱲᱟᱭ ᱠᱟᱱ ᱱᱤᱭᱩᱡᱽ ᱱᱟᱦᱟᱜ, ᱡᱟᱦᱟᱸ ᱫᱚ ᱟᱵᱚᱣᱟᱜ ᱱᱚᱣᱟ ᱵᱷᱟᱨᱚᱛ ᱫᱤᱥᱚᱢ ᱨᱮ ᱟᱹᱰᱤ ᱢᱟᱨᱟᱝ ᱮᱴᱮᱠᱤᱝ ᱪᱮ ᱦᱟᱫᱥᱟ ᱦᱩᱭ ᱟᱠᱟᱱᱟ, ᱡᱟᱦᱟᱸ ᱫᱚ ᱱᱚᱜᱼᱚᱭ ᱳᱰᱤᱥᱟ ᱯᱚᱱᱚᱛ ᱨᱮ ᱱᱟᱦᱟᱜ, ᱡᱟᱦᱟᱸ ᱫᱚ ᱵᱟᱞᱮᱥᱚᱨ ᱡᱟᱭᱜᱟ ᱨᱮ ᱱᱟᱦᱟᱜ, ᱚᱸᱰᱮ ᱱᱟᱦᱟᱜ ᱟᱹᱰᱤ ᱢᱟᱨᱟᱝ ᱮᱴᱮᱠᱤᱝ ᱦᱩᱭ ᱟᱠᱟᱱᱟ, ᱡᱟᱦᱟᱸ ᱫᱚ ᱴᱨᱮᱱ ᱨᱮᱭᱟᱜ ᱮᱴᱮᱠᱤᱝ ᱱᱟᱦᱟᱜ᱾ ᱟᱨ ᱚᱸᱰᱮ ᱵᱟᱰᱟᱭ ᱧᱟᱢᱚᱜ ᱠᱟᱱᱟ ᱱᱤᱛᱚᱜ ᱫᱷᱟᱹᱵᱤᱡ, ᱡᱟᱦᱟᱸ ᱫᱚ 900 ᱠᱷᱚᱱ ᱪᱮᱛᱟᱱ ᱱᱟᱦᱟᱜ ᱚᱱᱛᱮ ᱜᱷᱟᱭᱚᱞ ᱢᱮᱱᱟᱜ ᱠᱚᱣᱟ᱾ ᱟᱨ ᱡᱟᱦᱟᱸ ᱫᱚ 288 ᱫᱷᱟᱨᱟ ᱫᱷᱟᱨᱤ ᱨᱮ ᱟᱹᱰᱤ ᱦᱚᱲ ᱡᱤᱣᱤ ᱵᱟᱹᱛᱤ ᱤᱬᱤᱡ ᱟᱠᱟᱱᱟ, ᱡᱟᱦᱟᱸ ᱫᱚ ᱱᱚᱣᱟ ᱫᱷᱩᱲᱤ ᱫᱷᱟᱹᱨᱛᱤ ᱠᱷᱚᱱ ᱟᱠᱚᱣᱟᱜ ᱡᱤᱣᱤ ᱠᱚ ᱟᱫ ᱩᱛᱟᱹᱨ ᱟᱠᱟᱫᱼᱟ ᱱᱟᱦᱟᱜ, ᱚᱱᱠᱟ ᱠᱷᱚᱵᱚᱨ ᱧᱟᱢᱚᱜ ᱠᱟᱱᱟ᱾ ᱟᱨ ᱚᱸᱰᱮ ᱫᱚ ᱯᱮᱭᱟ ᱴᱨᱮᱱ ᱱᱟᱦᱟᱜ ᱮᱴᱮᱠᱤᱝ ᱦᱩᱭ ᱟᱠᱟᱱᱟ᱾ ᱟᱨ ᱚᱠᱟ ᱥᱤᱥᱴᱮᱢ ᱛᱮ ᱱᱟᱦᱟᱜ ᱮᱴᱮᱠᱤᱝ ᱦᱩᱭ ᱟᱠᱟᱱᱟ, ᱟᱨ ᱟᱯᱮ ᱠᱚ ᱵᱩᱡᱷᱟᱹᱣ ᱞᱟᱹᱜᱤᱫ ᱱᱟᱦᱟᱜ ᱱᱩᱠᱤᱱᱟᱜ ᱵᱟᱨᱭᱟ ᱵᱷᱤᱰᱤᱭᱳ ᱱᱟᱦᱟᱜ ᱱᱚᱰᱮ ᱥᱟᱯᱳᱨᱴ ᱤᱧ ᱦᱟᱛᱟᱣᱮᱫᱼᱟ, ᱡᱟᱦᱟᱸ ᱫᱚ ᱟᱯᱮ ᱠᱚ ᱡᱮᱢᱚᱱ ᱱᱟᱯᱟᱭ ᱛᱮ ᱵᱩᱡᱷᱟᱹᱜ ᱯᱮ ᱡᱮ ᱚᱠᱟ ᱥᱤᱥᱴᱮᱢ ᱛᱮ ᱮᱴᱮᱠᱤᱝ ᱦᱩᱭ ᱟᱠᱟᱱᱟ᱾ ᱛᱚ ᱟᱹᱰᱤᱜᱟᱱ ᱤᱭᱩᱴᱩᱵᱟᱨ ᱚᱱᱠᱟ ᱢᱮᱱᱟᱜ ᱠᱚᱣᱟ ᱡᱟᱦᱟᱸ ᱫᱚ ᱮᱠᱥᱯᱞᱮᱱ ᱟᱠᱟᱫᱼᱟ ᱠᱚ ᱱᱟᱯᱟᱭ ᱱᱟᱯᱟᱭ, ᱟᱨ ᱩᱱᱠᱩᱣᱟᱜ ᱵᱷᱤᱰᱤᱭᱳ ᱛᱟᱞᱟ ᱛᱮᱜᱮ ᱱᱟᱦᱟᱜ ᱟᱯᱮ ᱠᱚ ᱵᱩᱡᱷᱟᱹᱣ ᱨᱮᱭᱟᱜ ᱤᱧ ᱨᱤᱠᱟᱹᱭᱟ᱾ ᱟᱨ ᱟᱹᱰᱤᱜᱟᱱ ᱚᱱᱠᱟ ᱱᱤᱭᱩᱡᱽ ᱪᱮᱱᱮᱞ ᱠᱚᱧ ᱧᱮᱞ ᱠᱮᱜᱼᱟ ᱦᱤᱱᱫᱤ ᱠᱚᱨᱮᱱᱟᱜ, ᱞᱮᱠᱤᱱ ᱩᱱᱟᱹᱜ ᱠᱷᱟᱥ ᱛᱮ ᱵᱟᱹᱧ ᱵᱩᱡᱷᱟᱹᱣ ᱞᱮᱱᱟ᱾ ᱛᱚ ᱱᱚᱣᱟ ᱠᱤᱱ ᱵᱷᱤᱰᱤᱭᱳ ᱧᱮᱞ ᱠᱟᱛᱮ ᱟᱥᱟᱭᱟᱹᱧ ᱟᱯᱮ ᱦᱚᱸ ᱟᱹᱰᱤ ᱱᱟᱯᱟᱭ, ᱟᱹᱰᱤ ᱵᱮᱥ ᱛᱟᱹᱨᱤᱠᱟ ᱛᱮᱜᱮ ᱱᱟᱦᱟᱜ ᱯᱮ ᱵᱩᱡᱷᱟᱹᱜᱼᱟ, ᱡᱮᱢᱚᱱ ᱚᱠᱟ ᱥᱤᱥᱴᱮᱢ ᱛᱮ ᱮᱴᱮᱠᱤᱝ ᱦᱩᱭᱮᱱᱟ᱾ ᱟᱨ ᱯᱮᱭᱟ ᱯᱮᱭᱟ ᱴᱨᱮᱱ ᱮᱴᱮᱠᱤᱝ ᱢᱚᱛᱞᱚᱵ ᱟᱯᱮ ᱯᱮ ᱴᱷᱤᱠᱟᱹ ᱫᱟᱲᱮᱭᱟᱜ ᱠᱟᱱᱟ ᱪᱮᱫ ᱞᱮᱠᱟᱛᱮ ᱦᱩᱭ ᱫᱟᱲᱮ ᱠᱚᱜᱼᱟ, ᱪᱮᱫ ᱞᱮᱠᱟᱛᱮ ᱵᱟᱝᱟ᱾ ᱛᱚ ᱤᱧ ᱦᱚᱸ ᱚᱱᱠᱟ ᱠᱚᱱᱯᱷᱤᱭᱩᱡᱽ ᱨᱤᱧ ᱛᱟᱦᱮᱸ ᱠᱟᱱᱟ᱾ ᱛᱚ ᱦᱚᱞᱟ ᱱᱟᱜ ᱵᱷᱤᱰᱤᱭᱳ ᱧᱮᱞ ᱠᱟᱛᱮᱧ ᱵᱩᱡᱷᱟᱹᱣ ᱠᱮᱜᱼᱟ ᱡᱮ ᱵᱟᱝᱟ, ᱥᱟᱹᱨᱤ ᱠᱟᱱ ᱜᱮᱭᱟ ᱱᱚᱣᱟ ᱠᱟᱛᱷᱟ ᱜᱮ ᱯᱟᱞᱮᱱ᱾ ᱟᱨ ᱫᱮᱞᱟ ᱵᱚ ᱛᱚᱵᱮ ᱚᱱᱟ ᱵᱷᱤᱰᱤᱭᱳ ᱵᱚ ᱧᱮᱞ ᱠᱟᱜ ᱨᱮᱜᱮ, ᱤᱱᱟᱹ ᱯᱚᱨᱮ ᱱᱟᱦᱟᱜ ᱟᱨᱚ ᱡᱟᱦᱟᱸ ᱡᱮ ᱤᱧ ᱱᱟᱦᱟᱜ ᱤᱧ ᱢᱮᱱᱮᱫᱼᱟ ᱱᱟᱦᱟᱜ ᱨᱟᱹᱥᱠᱟᱹ ᱠᱟᱛᱷᱟ ᱱᱟᱦᱟᱜ ᱚᱠᱚᱭ ᱞᱟᱹᱜᱤᱫ, ᱛᱚ ᱚᱱᱟ ᱱᱟᱦᱟᱜ ᱵᱚ ᱜᱟᱯᱟᱞ ᱢᱟᱨᱟᱜᱼᱟ᱾ ᱟᱨ ᱤᱱᱟᱹ ᱢᱟᱲᱟᱝ ᱛᱤᱧ ᱞᱟᱹᱭᱟ ᱡᱮ ᱡᱟᱦᱟᱸᱭ ᱠᱚ ᱱᱟᱦᱟᱜ ᱱᱚᱣᱟ ᱡᱟᱦᱟᱸ ᱴᱨᱮᱱ ᱨᱮ ᱫᱮᱡ ᱟᱠᱟᱱ ᱦᱚᱲ ᱠᱚ ᱨᱮᱱ ᱯᱚᱨᱤᱵᱟᱨ ᱠᱚ, ᱡᱮᱢᱚᱱ ᱡᱟᱦᱟᱸᱭ ᱠᱚᱣᱟᱜ ᱡᱤᱣᱤ ᱵᱟᱹᱛᱤ ᱪᱟᱞᱟᱣ ᱩᱛᱟᱹᱨ ᱟᱠᱟᱱᱟ, ᱛᱚ ᱟᱯᱮ ᱡᱮᱢᱚᱱ ᱩᱱᱟᱹᱜ ᱫᱩᱠ ᱵᱟᱝ ᱠᱟᱛᱮ ᱡᱮᱢᱚᱱ ᱟᱯᱮ ᱦᱚᱸ ᱨᱟᱹᱥᱠᱟᱹᱭ ᱮᱢᱟ ᱯᱮ ᱢᱟ᱾ ᱟᱨ ᱪᱤᱠᱟᱹᱭᱟᱢ, ᱱᱚᱣᱟ ᱢᱤᱫᱴᱤᱡ ᱴᱨᱮᱱ ᱚᱱᱠᱟ ᱟᱡᱛᱮ ᱦᱟᱫᱽᱥᱟ ᱩᱛᱟᱹᱨ ᱦᱩᱭᱮᱱᱟ᱾ ᱟᱨ ᱪᱤᱠᱟᱹᱭᱟᱢ, ᱡᱟᱹᱥᱛᱤ ᱟᱞᱚ ᱵᱚ ᱫᱩᱠᱚᱜ ᱢᱟ᱾ ᱫᱩᱠ ᱠᱟᱛᱮ ᱦᱚᱸ ᱪᱮᱫ ᱪᱤᱠᱟᱹᱜᱼᱟ? ᱢᱟᱱᱮ ᱫᱩᱠ ᱢᱟ ᱵᱩᱡᱷᱟᱹᱜ ᱠᱟᱱ ᱜᱮᱭᱟ᱾ ᱤᱧ ᱦᱚᱸ ᱢᱟᱱᱮ ᱱᱤᱡᱮᱨᱟᱜ ᱚᱲᱟᱜ ᱨᱮᱭᱟᱜ ᱯᱚᱨᱤᱵᱟᱨ ᱨᱮᱭᱟᱜ, ᱱᱤᱡᱮ ᱚᱲᱟᱜ ᱯᱚᱨᱤᱵᱟᱨ ᱨᱮᱭᱟᱜ ᱡᱟᱦᱟᱸ ᱞᱮᱠᱟ ᱫᱩᱠ, ᱚᱱᱠᱟ ᱜᱮ ᱤᱧ ᱦᱚᱸ ᱫᱩᱠᱤᱧ ᱵᱩᱡᱷᱟᱹᱣᱮᱫᱼᱟ᱾ ᱢᱮᱱᱠᱷᱟᱱ ᱪᱤᱠᱟᱹᱭᱟᱢ, ᱫᱩᱠ ᱠᱟᱛᱮ ᱦᱚᱸ ᱤᱧ ᱫᱩᱠ ᱜᱮ ᱵᱟᱹᱧ ᱥᱟᱦᱟᱣ ᱠᱮ ᱠᱟᱱᱟ᱾ ᱢᱮᱱᱠᱷᱟᱱ ᱱᱚᱣᱟ ᱵᱷᱤᱰᱤᱭᱳ ᱦᱚᱞᱟ ᱢᱟᱦᱫᱮᱨ ᱠᱷᱚᱱ ᱛᱟᱦᱮᱱᱚᱜ ᱤᱧ ᱧᱮᱞᱮᱫ ᱜᱮᱭᱟ, ᱞᱮᱠᱤᱱ ᱵᱮᱱᱟᱣᱟᱹᱧ ᱥᱮ ᱵᱟᱝ ᱚᱱᱠᱟᱧ ᱩᱭᱦᱟᱹᱨᱮᱫ ᱛᱟᱦᱮᱱ᱾ ᱞᱮᱠᱤᱱ ᱞᱟᱥᱴ ᱨᱮ ᱤᱧ ᱦᱚᱸ ᱟᱹᱰᱤ ᱜᱮ ᱢᱚᱱᱮ ᱨᱮ ᱠᱚᱥᱴᱚᱧ ᱵᱩᱡᱷᱟᱹᱣᱮᱫᱼᱟ, ᱡᱮᱢᱚᱱ ᱞᱟᱹᱭᱛᱮ ᱯᱟᱲᱟᱣᱟᱹᱧ ᱠᱟᱱ ᱜᱮᱭᱟ᱾ ᱟᱨ ᱤᱧ ᱨᱮᱱ ᱦᱚᱸ ᱵᱟᱨᱭᱟ ᱦᱩᱰᱤᱧ ᱵᱚᱭᱦᱟ ᱡᱟᱦᱟᱸ ᱫᱚ ᱵᱟᱦᱨᱮ ᱨᱮᱜᱮ ᱢᱮᱱᱟᱜ ᱠᱤᱱᱟ, ᱟᱨ ᱤᱧ ᱦᱚᱸ ᱱᱟᱦᱟᱜ ᱱᱚᱝᱠᱟ ᱜᱮ ᱵᱟᱦᱨᱮ ᱨᱮ ᱢᱤᱱᱟᱹᱧᱟ ᱱᱟᱦᱟᱜ, ᱠᱟᱹᱢᱤ ᱫᱤᱥᱚᱢ ᱨᱮᱜᱮ ᱱᱟᱦᱟᱜ᱾ ᱛᱚ ᱫᱩᱠ ᱢᱟ ᱵᱩᱡᱷᱟᱹᱜ ᱠᱟᱱᱟ ᱡᱮ ᱱᱤᱡᱮᱨᱟᱜ ᱚᱲᱟᱜ ᱯᱚᱨᱤᱵᱟᱨ ᱨᱮ ᱞᱮᱠᱟᱜᱮ ᱵᱩᱡᱷᱟᱹᱜ ᱠᱟᱱᱟ, ᱟᱹᱰᱤ ᱫᱩᱠ ᱜᱮ᱾ ᱟᱨ ᱩᱱᱠᱤᱱ ᱱᱟᱦᱟᱜ ᱯᱷᱳᱱ ᱠᱚᱛᱮ ᱠᱚᱱᱴᱟᱠᱴ ᱦᱩᱭᱱᱟ ᱡᱮ ᱩᱱᱠᱤᱱ ᱫᱚ ᱱᱟᱯᱟᱭ ᱨᱮᱜᱮ ᱢᱮᱱᱟᱜ ᱠᱤᱱᱟ ᱱᱟᱦᱟᱜ᱾ ᱟᱨ ᱡᱟᱭᱦᱳᱠ, ᱱᱟᱯᱟᱭ ᱨᱮᱜᱮ᱾ ᱟᱨ ᱡᱟᱦᱟᱸᱭ ᱠᱚᱨᱮᱱᱟᱜ ᱚᱲᱟᱜ ᱯᱚᱨᱤᱵᱟᱨ ᱠᱷᱚᱱ ᱱᱟᱦᱟᱜ ᱡᱤᱣᱤ ᱵᱟᱹᱛᱤ ᱪᱟᱞᱟᱣ ᱠᱟᱱᱟ, ᱛᱚ ᱟᱯᱮ ᱴᱷᱮᱱ ᱤᱧᱟᱹᱜ ᱱᱟᱥᱮᱱᱟᱜ ᱤᱭᱟᱹ ᱛᱟᱦᱮᱱ ᱠᱟᱱᱟ, ᱜᱟᱞᱢᱟᱨᱟᱣ ᱪᱮ ᱢᱮᱱ ᱨᱮᱭᱟᱜ ᱠᱟᱛᱷᱟ ᱛᱟᱦᱮᱱ ᱠᱟᱱᱟ ᱡᱮ ᱟᱯᱮ ᱦᱚᱸ ᱡᱟᱹᱥᱛᱤ ᱫᱚ ᱟᱞᱚᱯᱮ ᱫᱩᱠᱟ᱾ ᱫᱩᱠ ᱠᱟᱛᱮ ᱦᱚᱸ ᱢᱟᱱᱮ ᱱᱤᱡᱮᱨᱟᱜ ᱦᱚᱲᱢᱚ ᱜᱮ ᱠᱷᱟᱨᱟᱯᱚᱜᱼᱟ᱾ ᱟᱨ ᱫᱩᱠ ᱢᱟ ᱵᱩᱡᱷᱟᱹᱜ ᱠᱟᱱ ᱜᱮᱭᱟ᱾ ᱛᱚ ᱟᱯᱮ ᱡᱮᱢᱚᱱ ᱟᱯᱮᱭᱟᱜ ᱦᱚᱸ ᱥᱟᱱᱛᱤ ᱫᱟᱲᱮ ᱡᱮ ᱟᱯᱮ ᱦᱚᱸ ᱫᱤᱞ ᱫᱟᱲᱮ ᱮᱢᱟ ᱯᱮ ᱢᱟ ᱪᱟᱸᱫᱳ ᱵᱚᱸᱜᱟ, ᱡᱮᱢᱚᱱ ᱫᱩᱠ ᱩᱱᱟᱹᱜ ᱟᱞᱚᱯᱮ ᱧᱟᱢ ᱢᱟ᱾ ᱛᱚ ᱴᱷᱤᱠ ᱜᱮᱭᱟ, ᱚᱱᱟᱜᱤᱧ ᱢᱮᱱᱟ᱾ ᱟᱨ ᱫᱮᱞᱟ ᱵᱚᱱ ᱛᱚᱵᱮ ᱱᱚᱣᱟ ᱵᱷᱤᱰᱤᱭᱳ ᱵᱚᱱ ᱧᱮᱞ ᱠᱟᱜ ᱨᱮᱜᱮ, ᱤᱱᱟᱹ ᱯᱚᱨᱮ ᱱᱟᱦᱟᱜ ᱟᱨ ᱚᱠᱟᱴᱟᱜ ᱫᱚ ᱨᱟᱹᱥᱠᱟᱹ ᱠᱟᱛᱷᱟ, ᱚᱠᱚᱭ ᱞᱟᱹᱜᱤᱫ ᱨᱟᱹᱥᱠᱟᱹ ᱠᱟᱛᱷᱟᱧ ᱢᱮᱱᱮᱫ, ᱚᱱᱟ ᱵᱚ ᱜᱟᱞᱢᱟᱨᱟᱜᱼᱟ ᱱᱟᱦᱟᱜ᱾ ᱛᱚ ᱫᱮᱞᱟ ᱵᱚᱱ ᱛᱚᱵᱮ᱾ ᱛᱚ ᱮᱠᱥᱤᱰᱮᱱᱴ ᱫᱚ ᱱᱚᱝᱠᱟ ᱡᱩᱫᱟᱹ ᱡᱩᱫᱟᱹ ᱴᱨᱮᱠ ᱨᱮᱜᱮ ᱛᱟᱦᱮᱸ ᱠᱟᱱᱟ, ᱡᱩᱫᱟᱹ ᱡᱩᱫᱟᱹ ᱯᱟᱴᱨᱤ ᱨᱮᱜᱮ ᱜᱟᱹᱰᱤ ᱛᱟᱦᱮᱸ ᱠᱟᱱᱟ, ᱢᱮᱱᱠᱷᱟᱱ ᱩᱱᱠᱩ ᱠᱚᱣᱟᱜ ᱚᱸᱰᱮ ᱨᱮᱞ ᱥᱴᱟᱯ ᱠᱚᱣᱟᱜ ᱜᱟᱹᱞᱛᱤ ᱥᱮ ᱴᱮᱠᱱᱳᱞᱚᱡᱤ ᱨᱮᱱᱟᱜ ᱜᱟᱹᱞᱛᱤ, ᱪᱮᱫ ᱜᱟᱹᱞᱛᱤ ᱦᱩᱭᱱᱟ, ᱢᱮᱱᱠᱷᱟᱱ ᱚᱱᱟ ᱜᱟᱹᱞᱛᱤ ᱪᱚᱞᱛᱮ ᱛᱮᱜᱮ ᱱᱚᱣᱟ ᱮᱠᱥᱤᱰᱮᱱᱴ ᱫᱚ ᱦᱩᱭ ᱠᱟᱱᱟ᱾ ᱱᱚᱣᱟ ᱡᱟᱦᱟᱸ ᱞᱟᱭᱤᱱ ᱛᱮ ᱪᱟᱞᱟᱜ ᱨᱮᱱᱟᱜ ᱛᱟᱦᱮᱸ ᱠᱟᱱᱟ, ᱡᱟᱦᱟᱸ ᱯᱟᱹᱴᱨᱤ ᱛᱮ ᱪᱟᱞᱟᱜ ᱨᱮᱱᱟᱜ ᱛᱟᱦᱮᱸ ᱠᱟᱱᱟ ᱠᱚᱨᱚᱢᱚᱱᱰᱚᱞ ᱮᱠᱥᱯᱨᱮᱥ, ᱚᱱᱟ ᱠᱷᱚᱱ ᱮᱴᱟᱜ ᱥᱮᱫ ᱠᱚ ᱵᱟᱜᱟᱣ ᱠᱮᱫᱟ, ᱮᱴᱟᱜ ᱥᱮᱫ ᱠᱚ ᱵᱟᱜᱟᱣ ᱦᱚᱪᱚ ᱠᱮᱫᱟ᱾ ᱪᱮᱫ ᱪᱚᱞᱛᱮ ᱛᱮ ᱦᱩᱭᱱᱟ, ᱢᱮᱱᱠᱷᱟᱱ ᱮᱴᱟᱜ ᱥᱮᱫ ᱠᱚ ᱵᱟᱜᱟᱣ ᱦᱚᱪᱚ ᱠᱮᱫᱟ᱾ ᱢᱮᱱᱠᱷᱟᱱ ᱩᱱᱤ ᱫᱚ ᱱᱟᱛᱮ ᱪᱟᱞᱟᱜ ᱨᱮᱱᱟᱜ ᱛᱟᱦᱮᱸ ᱠᱟᱱ ᱛᱟᱭᱟ, ᱚᱱᱟᱛᱮ ᱱᱩᱭᱮ ᱫᱷᱟᱠᱠᱟ ᱠᱮᱫᱮᱭᱟ᱾ ᱱᱩᱭᱮ ᱫᱷᱟᱠᱠᱟ ᱠᱮᱫᱮ ᱠᱷᱟᱡ ᱱᱩᱭ ᱨᱮᱱ ᱞᱟᱦᱟ ᱥᱮᱫ ᱨᱮᱱ ᱵᱚᱜᱤ, ᱠᱳᱪ ᱟᱨ ᱱᱩᱭ ᱨᱮᱱ ᱠᱳᱪ, ᱩᱱᱠᱤᱱ ᱠᱤᱱ ᱫᱷᱟᱠᱠᱟᱭᱮᱱ ᱠᱷᱟᱡ ᱦᱟᱱᱛᱮ ᱱᱟᱛᱮ ᱵᱚᱜᱤ ᱠᱚ ᱠᱳᱪ ᱠᱚ ᱚᱴᱟᱝ ᱮᱱᱟ ᱟᱨ ᱪᱚᱠᱲᱚᱫ ᱮᱱᱟ᱾ ᱚᱱᱠᱟᱜᱮ ᱡᱟᱦᱟᱸ ᱛᱟᱭᱚᱢ ᱥᱮᱱᱟᱜ ᱱᱚᱰᱮ ᱫᱷᱟᱠᱠᱟ ᱠᱮᱫᱮ ᱠᱷᱟᱡ ᱱᱚᱰᱮ ᱱᱚᱣᱟ ᱦᱟᱱᱛᱮ ᱚᱴᱟᱝ ᱪᱟᱞᱟᱣ ᱮᱱᱟ, ᱦᱟᱱᱛᱮ ᱚᱴᱟᱝ ᱮᱱ ᱠᱷᱟᱡ ᱱᱟᱹᱭ ᱥᱟᱞᱟᱜ ᱮ ᱴᱟᱠᱠᱟᱨ ᱮᱱᱟ᱾ ᱟᱨ ᱱᱟᱹᱭ ᱨᱮ ᱥᱟᱞᱟᱜ ᱮ ᱴᱟᱠᱠᱟᱨ ᱮᱱ ᱠᱷᱟᱡ ᱚᱱᱟ ᱟᱹᱰᱤ ᱡᱟᱹᱥᱛᱤ, ᱟᱹᱰᱤ ᱥᱯᱤᱰ ᱨᱮ ᱛᱟᱦᱮᱸ ᱠᱟᱱᱟ, ᱚᱱᱟᱛᱮ ᱟᱹᱰᱤ ᱡᱟᱹᱥᱛᱤ, ᱟᱹᱰᱤ ᱡᱳᱨ ᱛᱮ ᱴᱟᱠᱠᱟᱨ ᱮᱱᱟ᱾ ᱛᱚ ᱚᱱᱟᱛᱮ ᱚᱱᱟ ᱨᱮᱱᱟᱜ ᱡᱟᱦᱟᱸ ᱠᱳᱪ ᱥᱮ ᱰᱟᱵᱵᱟ, ᱚᱱᱟ ᱦᱚᱸ ᱪᱚᱠᱲᱚᱫ ᱮᱱᱟ᱾ ᱟᱨ ᱚᱱᱠᱟ ᱠᱟᱛᱮ ᱱᱚᱣᱟ ᱟᱹᱰᱤ ᱢᱟᱨᱟᱝ ᱜᱷᱚᱴᱱᱟ ᱦᱩᱭᱱᱟ᱾ ᱱᱚᱣᱟ ᱫᱚ ᱟᱡ ᱛᱮᱫᱚ ᱵᱟᱭ ᱦᱩᱭ ᱟᱠᱟᱱᱟ, ᱱᱚᱣᱟ ᱫᱚ ᱵᱷᱩᱞ ᱛᱟᱦᱮᱸ ᱠᱟᱱᱟ, ᱢᱤᱫᱴᱟᱝ ᱦᱚᱲᱟᱜ ᱵᱷᱩᱞ ᱥᱮ ᱵᱟᱨᱭᱟ ᱦᱚᱲᱟᱜ ᱵᱷᱩᱞ, ᱵᱷᱩᱞ ᱛᱟᱦᱮᱸ ᱠᱟᱱ ᱠᱷᱟᱹᱛᱤᱨ ᱱᱚᱣᱟ ᱮᱠᱥᱤᱰᱮᱱᱴ ᱫᱚ ᱦᱩᱭᱱᱟ᱾ ᱛᱚ ᱱᱚᱜᱼᱚ ᱱᱚᱝᱠᱟ ᱯᱩᱱᱭᱟᱹ ᱞᱟᱭᱤᱱ ᱫᱚ ᱱᱚᱝᱠᱟ ᱛᱤᱧ ᱵᱩᱡᱷᱟᱹᱣ ᱟᱯᱮ ᱠᱟᱱ ᱛᱟᱵᱚᱱᱟ᱾ ᱱᱚᱣᱟ ᱛᱮ ᱪᱟᱞᱟᱜ ᱠᱟᱱᱟ, ᱱᱚᱣᱟ ᱞᱟᱭᱤᱱ ᱛᱮ ᱠᱚᱨᱚᱢᱚᱱᱰᱚᱞ ᱮᱠᱥᱯᱨᱮᱥ, ᱱᱚᱣᱟ ᱞᱟᱭᱤᱱ ᱛᱮ ᱡᱚᱥᱵᱚᱱᱛᱯᱩᱨ ᱦᱟᱣᱲᱟ ᱮᱠᱥᱯᱨᱮᱥ ᱦᱤᱡᱩᱜ ᱠᱟᱱᱟ᱾ ᱛᱚ ᱱᱚᱝᱠᱟ ᱛᱮ ᱪᱟᱞᱟᱣ ᱠᱟᱛᱮ ᱱᱟᱛᱮ ᱨᱮ ᱢᱤᱫᱴᱟᱝ ᱥᱚᱲᱚᱠ ᱦᱮᱱᱟᱜᱼᱟ, ᱱᱟᱛᱮ ᱨᱮ ᱢᱤᱫᱴᱟᱝ ᱥᱚᱲᱚᱠ ᱦᱮᱱᱟᱜᱼᱟ, ᱱᱚᱣᱟ ᱨᱮᱫᱚ ᱢᱟᱞᱜᱟᱹᱰᱤ ᱛᱤᱸᱜᱩ ᱟᱠᱟᱱᱟ, ᱱᱚᱣᱟ ᱨᱮᱦᱚᱸ ᱢᱟᱞᱜᱟᱹᱰᱤ ᱛᱤᱸᱜᱩ ᱟᱠᱟᱱᱟ᱾ ᱩᱱᱤ ᱫᱚ ᱪᱟᱞᱟᱜ ᱟᱭ ᱱᱚᱣᱟ ᱞᱟᱭᱤᱱ ᱛᱮᱜᱮ, ᱛᱟᱨᱯᱚᱨᱮ ᱟᱹᱪᱩᱨᱚᱜ ᱟᱭ, ᱟᱹᱪᱩᱨ ᱠᱟᱛᱮ ᱚᱸᱰᱮ ᱛᱤᱸᱜᱩᱱᱟ᱾ ᱚᱸᱰᱮ ᱵᱟᱹᱭ ᱵᱟᱹᱭ ᱛᱮᱠᱚ ᱪᱟᱞᱟᱜᱼᱟ, ᱟᱹᱪᱩᱨᱚᱜᱼᱟ, ᱟᱹᱪᱩᱨ ᱡᱟᱭᱜᱟ ᱨᱮᱫᱚ ᱵᱟᱹᱭ ᱵᱟᱹᱭ ᱛᱮᱜᱮ ᱴᱨᱮᱱ ᱪᱟᱞᱟᱜᱼᱟ᱾ ᱱᱩᱭ ᱫᱚ ᱥᱯᱤᱰ ᱨᱮ ᱦᱮᱱᱟᱭ, ᱱᱩᱭ ᱫᱚ ᱟᱹᱪᱩᱨ ᱨᱮᱱᱟᱜ ᱵᱟᱹᱱᱩᱜᱼᱟ᱾ ᱱᱩᱜᱼᱩ ᱱᱩᱭ ᱢᱩᱨᱩᱠᱷ ᱦᱚᱲ ᱫᱚ ᱥᱴᱮᱥᱚᱱ ᱢᱟᱥᱴᱟᱨ ᱯᱷᱳᱱ ᱛᱮ ᱨᱚᱯᱚᱲ ᱠᱟᱱ ᱛᱟᱦᱮᱸᱜ ᱟᱭ, ᱡᱟᱦᱟᱸᱭ ᱥᱤᱜᱽᱱᱟᱞ ᱮ ᱮᱢᱚᱜ ᱟᱭ, ᱥᱴᱮᱥᱚᱱ ᱢᱟᱥᱴᱟᱨ ᱮ ᱦᱩᱭ ᱫᱟᱲᱮᱭᱟᱜᱼᱟᱭ, ᱥᱤᱜᱽᱱᱟᱞ ᱢᱟᱥᱴᱟᱨ ᱮ ᱦᱩᱭ ᱫᱟᱲᱮᱭᱟᱜᱼᱟᱭ, ᱡᱟᱦᱟᱸᱭ ᱜᱮ, ᱡᱟᱦᱟᱸᱭ ᱥᱤᱜᱽᱱᱟᱞ ᱮ ᱮᱢᱚᱜ ᱟᱭ, ᱩᱱᱤ ᱦᱚᱲᱟᱜ ᱠᱟᱛᱷᱟ ᱱᱚᱰᱮ ᱫᱚ ᱨᱚᱯᱚᱲ ᱦᱩᱭᱩᱜ ᱠᱟᱱᱟ᱾ ᱚᱱᱟ ᱢᱤᱫᱴᱟᱝ ᱨᱩᱢ ᱛᱟᱦᱮᱱᱟ, ᱥᱤᱜᱽᱱᱟᱞ ᱨᱩᱢ᱾ ᱩᱱᱤ ᱫᱚ ᱱᱚᱜᱼᱚᱭ ᱡᱮ ᱢᱟᱞ ᱜᱟᱹᱰᱤ ᱪᱟᱞᱟᱣᱮᱱ ᱫᱚ, ᱩᱱ ᱡᱚᱠᱷᱟᱜ ᱩᱱᱤ ᱦᱚᱨᱮ ᱠᱷᱩᱞᱟᱹᱣ ᱟᱫᱮ ᱛᱟᱦᱮᱸᱜ ᱟᱭ᱾ ᱦᱳᱭ, ᱦᱳᱭ᱾ ᱦᱚᱨᱮ ᱠᱷᱩᱞᱟᱹᱣ ᱟᱫᱮ ᱛᱟᱦᱮᱸᱜ ᱟᱭ, ᱡᱷᱤᱡ ᱟᱫᱮ ᱛᱟᱦᱮᱸᱜ ᱟᱭ, ᱢᱟᱞ ᱜᱟᱹᱰᱤ ᱱᱚᱝᱠᱟ ᱪᱟᱞᱟᱣ ᱠᱟᱛᱮ ᱥᱤᱫᱷᱟᱹ ᱱᱚᱝᱠᱟᱭ ᱟᱹᱪᱩᱨ ᱠᱮᱫ ᱛᱮ ᱞᱮᱸᱜᱟ ᱯᱟᱥᱴᱟ ᱛᱮ ᱢᱟᱞ ᱜᱟᱹᱰᱤ ᱛᱤᱸᱜᱩᱭᱮᱱᱟ᱾ ᱛᱤᱸᱜᱩ ᱯᱚᱨᱮ ᱚᱱᱟ ᱥᱚᱲᱚᱠ ᱫᱚ ᱵᱟᱭ ᱵᱚᱱᱫ ᱠᱟᱜᱼᱟ, ᱚᱱᱟ ᱫᱚ ᱤᱱᱴᱟᱨᱞᱚᱠᱤᱝ ᱦᱩᱭᱩᱜᱼᱟ᱾ ᱱᱚᱝᱠᱟ ᱡᱚᱠᱷᱚᱱ ᱱᱚᱝᱠᱟ ᱛᱟᱦᱮᱸ ᱠᱚᱜᱼᱟ, ᱱᱚᱣᱟ ᱥᱤᱫᱷᱟᱹ ᱴᱨᱮᱱ ᱪᱟᱞᱟᱜ ᱠᱟᱱᱟ, ᱢᱟᱞ ᱜᱟᱹᱰᱤ ᱡᱚᱠᱷᱚᱱ ᱱᱟᱛᱮ ᱟᱹᱪᱩᱨᱟᱭ, ᱛᱚᱵᱮ ᱫᱚ ᱱᱚᱣᱟ ᱫᱚᱠᱚ ᱱᱚᱜᱼᱚ ᱱᱚᱝᱠᱟ ᱠᱚ ᱢᱩᱰᱨᱩᱡ ᱜᱚᱫ ᱠᱟᱜᱼᱟ, ᱱᱚᱣᱟ ᱠᱚ ᱱᱟᱛᱮ ᱜᱚᱫ ᱠᱟᱜᱼᱟ᱾ ᱱᱟᱛᱮ ᱜᱚᱫ ᱠᱟᱜ ᱠᱷᱟᱱ ᱫᱚ ᱚᱱᱟ ᱨᱮᱞ ᱜᱟᱹᱰᱤ ᱥᱚᱲᱚᱠ ᱫᱚ ᱚᱴᱳᱢᱮᱴᱤᱠ ᱱᱚᱛᱮ ᱪᱟᱞᱟᱜᱼᱟ᱾ ᱟᱫᱚ ᱢᱟᱲᱟᱝ ᱥᱮᱫ ᱫᱚ ᱵᱟᱝ ᱪᱟᱞᱟᱜᱼᱟ, ᱢᱟᱲᱟᱝ ᱥᱮᱫᱟᱜ ᱫᱚ ᱞᱚᱠᱚᱜᱼᱟ, ᱱᱚᱛᱮ ᱪᱟᱞᱟᱜᱼᱟ ᱚᱴᱳᱢᱮᱴᱤᱠ᱾ ᱱᱚᱝᱠᱟ ᱛᱮ ᱪᱟᱞᱟᱜ ᱛᱮ ᱱᱚᱛᱮ ᱨᱮ ᱛᱤᱸᱜᱩᱱᱟ᱾ ᱤᱱᱟᱹ ᱯᱚᱨᱮ ᱱᱚᱣᱟ ᱫᱚ ᱫᱩᱥᱨᱟᱹ ᱠᱚ ᱥᱤᱫᱷᱟᱹ ᱨᱩᱣᱟᱹᱲᱟ, ᱥᱩᱭᱤᱪ ᱛᱮᱜᱮ, ᱥᱩᱭᱤᱪ ᱛᱮᱜᱮ ᱥᱤᱫᱷᱟᱹᱜᱼᱟ᱾ ᱤᱱᱟᱹ ᱯᱚᱨᱮ ᱥᱤᱫᱷᱟᱹ ᱡᱚ ᱚᱠᱟ ᱞᱚᱠ ᱠᱚᱜᱼᱟ, ᱥᱤᱫᱷᱟᱹ ᱫᱚ ᱠᱷᱩᱞᱟᱹᱜᱼᱟ, ᱱᱟᱛᱮ ᱞᱚᱠᱚᱜᱼᱟ ᱜᱟᱹᱰᱤ᱾ ᱟᱫᱚ ᱚᱴᱳᱢᱮᱴᱤᱠ ᱟᱫᱚ ᱚᱸᱰᱮ ᱱᱚᱛᱮ ᱪᱟᱦᱟᱣ ᱨᱮᱦᱚᱸ ᱵᱟᱭ ᱟᱹᱪᱩᱨᱚᱜᱼᱟ, ᱥᱤᱫᱷᱟᱹ ᱜᱮ ᱪᱟᱞᱟᱜᱼᱟ᱾ ᱱᱩᱭ ᱢᱩᱨᱩᱠᱷ ᱦᱚᱲ ᱫᱚ, ᱱᱩᱭ ᱫᱚ ᱯᱷᱳᱱ ᱛᱮ ᱨᱚᱯᱚᱲ ᱠᱟᱱ ᱛᱟᱦᱮᱸᱜ ᱥᱮ ᱪᱮᱫ ᱮ ᱪᱤᱠᱟᱹᱭᱮᱫ ᱛᱟᱦᱮᱸᱜ ᱥᱮ ᱩᱱᱟᱹᱜ ᱰᱤᱥᱴᱟᱵ ᱢᱟᱭ, ᱢᱟᱞ ᱜᱟᱹᱰᱤ ᱪᱟᱞᱟᱣ ᱦᱚᱪᱚ ᱟᱫᱮᱭᱟᱭ ᱱᱚᱛᱮ, ᱠᱷᱩᱞᱟᱹᱣ ᱟᱫᱮᱭᱟᱭ, ᱤᱱᱟᱹ ᱯᱚᱨᱮ ᱫᱚ ᱱᱚᱣᱟ ᱫᱚ ᱤᱱᱠᱟᱹ ᱜᱮ ᱢᱮᱱᱟᱜᱼᱟ᱾ ᱵᱟᱭ ᱵᱚᱱᱫ ᱠᱟᱜᱼᱟ᱾ ᱱᱚᱣᱟ ᱫᱚ ᱵᱟᱭ ᱵᱚᱱᱫ ᱠᱟᱜᱼᱟᱭ, ᱵᱟᱭ ᱞᱚᱠ ᱠᱟᱜᱼᱟᱭ᱾ ᱠᱚᱨᱚᱢᱚᱱᱰᱚᱞ ᱮᱠᱥᱯᱨᱮᱥ ᱫᱚ ᱥᱤᱫᱷᱟᱹᱭ ᱪᱟᱞᱟᱜ ᱠᱟᱱᱟᱭ, ᱩᱱᱤ ᱢᱟ ᱥᱤᱜᱽᱱᱟᱞ ᱦᱚᱸ ᱥᱤᱫᱷᱟᱹᱭ ᱧᱟᱢ ᱠᱟᱜᱼᱟᱭ᱾ ᱥᱤᱫᱷᱟᱹ ᱜᱮᱭ ᱪᱟᱞᱟᱜ ᱠᱟᱱᱟᱭ ᱥᱚᱭ ᱪᱮᱛᱟᱱ ᱛᱮ᱾ ᱩᱱᱤ ᱫᱚ ᱛᱷᱚᱲᱤ ᱥᱚᱲᱚᱠ ᱫᱚᱭ ᱠᱚᱭᱚᱜ ᱤᱫᱤᱭᱮᱫᱼᱟᱭ, ᱞᱚᱠ ᱟᱠᱟᱱᱟ ᱥᱮ ᱵᱟᱝ, ᱩᱱᱤ ᱫᱚ ᱥᱤᱫᱷᱟᱹ ᱜᱮᱭ ᱪᱟᱞᱟᱜ ᱠᱟᱱᱟᱭ᱾ ᱜᱟᱹᱰᱤ ᱡᱚᱠᱷᱚᱱ ᱱᱚᱰᱮ ᱥᱮᱴᱮᱨ ᱮᱱᱟ, ᱟᱫᱚ ᱱᱚᱛᱮ ᱫᱚ ᱪᱟᱠᱟ ᱫᱚ ᱵᱟᱭ ᱫᱟᱹᱲ ᱞᱮᱜᱼᱟ, ᱱᱟᱛᱮ ᱢᱟ ᱞᱚᱠ ᱜᱮ᱾ ᱪᱟᱠᱟ ᱫᱚ ᱚᱴᱳᱢᱮᱴᱤᱠ ᱱᱚᱜᱼᱚᱭ ᱱᱚᱣᱟ ᱪᱮᱛᱟᱱ ᱛᱮᱜᱮ ᱱᱚᱛᱮ ᱜᱮᱭ ᱫᱟᱹᱲ ᱠᱮᱜᱼᱟ᱾ ᱱᱚᱛᱮ ᱡᱚᱠᱷᱚᱱᱮ ᱫᱟᱹᱲ ᱠᱮᱜᱼᱟ, ᱱᱚᱰᱮ ᱢᱟ ᱢᱟᱞ ᱜᱟᱹᱰᱤ ᱛᱤᱸᱜᱩ ᱞᱮᱱᱟ᱾ ᱢᱟᱞ ᱜᱟᱹᱰᱤ ᱨᱮ ᱫᱷᱚᱠᱟ᱾ ᱢᱟᱞ ᱜᱟᱹᱰᱤ ᱨᱮ ᱫᱷᱚᱠᱟᱭᱮᱱ ᱠᱷᱟᱱ ᱫᱚ ᱯᱟᱹᱪᱷᱞᱟᱹ ᱥᱮᱫᱟᱜ ᱵᱚᱜᱤ, ᱚᱱᱟ ᱤᱧᱡᱤᱱ ᱠᱚ ᱡᱚᱛᱚ ᱯᱷᱟᱹᱱᱴᱤᱞ ᱪᱟᱵᱟᱭᱮᱱᱟ᱾ ᱯᱷᱟᱹᱱᱴᱤᱞ ᱮᱱ ᱠᱷᱟᱱ ᱦᱟᱱᱠᱟ ᱛᱮ ᱡᱚ ᱦᱤᱡᱩᱜ ᱠᱟᱱ ᱛᱟᱦᱮᱸᱫ ᱫᱚ ᱡᱚᱥᱵᱚᱱᱛᱯᱩᱨ ᱮᱠᱥᱯᱨᱮᱥ, ᱦᱟᱹᱱᱤ ᱠᱚᱴᱮᱡ ᱠᱮᱫᱮ᱾ ᱟᱫᱚ ᱚᱱᱟ ᱜᱟᱸᱰᱮᱭᱮᱱᱟ᱾ ᱜᱟᱸᱰᱮᱭᱮᱱ ᱠᱷᱟᱱ ᱢᱟ ᱦᱟᱹᱱᱤ ᱠᱚᱴᱮᱡ ᱮᱱᱟᱭ ᱥᱮ, ᱠᱚᱴᱮᱡ ᱮᱱ ᱠᱷᱟᱱ ᱩᱱᱤ ᱦᱚᱸᱭ ᱯᱷᱟᱹᱱᱴᱤᱞ ᱮᱱᱟᱭ᱾ ᱩᱱᱤ ᱦᱚᱸ ᱚᱱᱟ ᱵᱟᱹᱫᱽ ᱥᱮᱱᱮ ᱯᱷᱟᱹᱱᱴᱤᱞ ᱮᱱᱟᱭ, ᱪᱮᱛᱟᱱ ᱞᱟᱛᱟᱨ ᱵᱚᱜᱤ ᱪᱚᱲᱦᱟᱣᱮᱱᱟ᱾ ᱠᱟᱛᱷᱟ ᱫᱚ ᱛᱚ ᱱᱚᱰᱮ ᱱᱟᱦᱟᱜ ᱨᱟᱹᱥᱠᱟᱹ ᱠᱟᱛᱷᱟ ᱫᱚ ᱱᱚᱣᱟ ᱠᱟᱱᱟ, ᱡᱟᱦᱟᱸ ᱫᱚ ᱢᱤᱫᱴᱤᱡ ᱪᱮᱱᱮᱞ ᱱᱟᱦᱟᱜ ᱤᱧ ᱧᱮᱞᱮᱜᱼᱟ ᱦᱚᱞᱟ ᱢᱟᱦᱫᱮᱨ ᱦᱤᱞᱳᱜ ᱜᱮ ᱱᱟᱦᱟᱜ ᱢᱤᱫᱴᱤᱡ ᱪᱮᱱᱮᱞ, ᱡᱟᱦᱟᱸ ᱫᱚ ᱯᱩᱨᱟᱹ ᱠᱚᱢ ᱥᱟᱵᱥᱠᱨᱟᱭᱵᱟᱨ ᱠᱚ ᱛᱟᱦᱮᱸ ᱠᱟᱱᱟ᱾ ᱟᱨ ᱩᱱᱤ ᱫᱚ ᱦᱩᱰᱤᱧ ᱫᱷᱟᱨᱟ ᱪᱮᱱᱮᱞ ᱠᱟᱱᱟ ᱛᱟᱭ, ᱡᱟᱦᱟᱸ ᱫᱚ ᱱᱚᱝᱠᱟ ᱴᱤᱠᱴᱚᱠ ᱵᱷᱤᱰᱤᱭᱳ ᱠᱚ ᱥᱮ ᱦᱩᱰᱤᱧ ᱦᱩᱰᱤᱧ ᱵᱷᱤᱰᱤᱭᱳ ᱠᱚ ᱵᱮᱱᱟᱣ ᱵᱟᱲᱟᱭ ᱠᱟᱜᱼᱟᱭ, ᱡᱟ ᱢᱚᱛᱞᱚᱵ ᱞᱟᱭᱤᱯᱷ ᱥᱴᱟᱭᱤᱞ ᱞᱮᱠᱟᱱᱟᱜ ᱦᱩᱰᱤᱧ ᱫᱷᱟᱨᱟ ᱜᱮ, ᱟᱹᱰᱤ ᱦᱩᱰᱤᱧ, ᱢᱚᱛᱞᱚᱵ ᱰᱷᱮᱨ ᱜᱮ᱾ ᱟᱨ ᱤᱧ ᱯᱷᱟᱥᱴ ᱴᱟᱭᱤᱢ ᱤᱧ ᱧᱮᱞ ᱠᱮᱜᱼᱟ, ᱤᱧ ᱴᱷᱮᱱ ᱡᱟᱦᱟᱸ ᱞᱮᱠᱟ ᱟᱡᱟᱜ ᱵᱷᱤᱰᱤᱭᱳ ᱥᱮᱴᱮᱨᱮᱱᱟ, ᱢᱟᱱᱮ 311 ᱛᱤᱱᱟᱹᱜ ᱪᱚ ᱥᱟᱵᱥᱠᱨᱟᱭᱵᱟᱨ ᱠᱚ ᱛᱟᱦᱮᱸ ᱠᱟᱱᱟ᱾ ᱛᱚ ᱚᱱᱠᱟ ᱜᱮ ᱧᱮᱞ ᱤᱫᱤ ᱠᱮᱜᱼᱟᱹᱧ, ᱧᱮᱞ ᱤᱫᱤ ᱠᱮᱜᱼᱟᱹᱧ, ᱯᱨᱚᱛᱮᱠ ᱟᱫᱷᱟ ᱜᱷᱚᱱᱴᱟ 1 ᱜᱷᱚᱱᱴᱟ ᱨᱤᱧ ᱧᱮᱞ ᱤᱫᱤᱭᱮᱜᱼᱟ, 10 ᱢᱤᱱᱤᱴ 20 ᱢᱤᱱᱤᱴ ᱨᱮ ᱯᱩᱨᱟᱹ ᱴᱨᱮᱱᱰᱤᱝ ᱨᱮ ᱢᱮᱱᱟᱜᱼᱟ, ᱡᱟᱦᱟᱸ ᱫᱚ ᱯᱩᱨᱟᱹ ᱴᱨᱮᱱᱰᱤᱝ, ᱢᱟᱱᱮ ᱯᱩᱨᱟᱹ ᱴᱨᱮᱱᱰᱤᱝ ᱨᱮ᱾ ᱢᱟᱱᱮ ᱩᱱᱤᱭᱟᱜ ᱴᱨᱮᱱᱰᱤᱝ ᱧᱮᱞᱛᱮ ᱤᱧ ᱠᱷᱩᱫ ᱜᱮ ᱵᱟᱹᱧ ᱤᱭᱟᱹ ᱫᱟᱲᱮᱭᱟᱜ ᱠᱟᱱᱟ ᱠᱤ ᱱᱩᱱᱟᱹᱜ ᱦᱚᱸ ᱱᱚᱝᱠᱟ ᱤᱭᱩᱴᱩᱵᱽ ᱨᱮ ᱱᱚᱝᱠᱟ ᱴᱨᱮᱱᱰᱤᱝᱚᱜᱼᱟ, ᱢᱟᱱᱮ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱟᱨ ᱱᱚᱣᱟ ᱪᱮᱱᱮᱞ ᱫᱚ ᱱᱟᱦᱟᱜ ᱤᱧ ᱞᱟᱹᱭ ᱩᱛᱟᱹᱨ ᱟᱯᱮ ᱠᱟᱱᱟ, ᱡᱟᱦᱟᱸ ᱫᱚ ᱥᱟᱠᱟᱢ ᱵᱟᱹᱦᱩ ᱡᱟᱶᱟᱭ ᱯᱨᱚᱰᱟᱠᱥᱚᱱ ᱪᱮᱱᱮᱞ ᱱᱟᱦᱟᱜ᱾ ᱟᱨ ᱱᱚᱣᱟ ᱪᱮᱱᱮᱞ ᱨᱮ ᱢᱤᱫᱴᱤᱡ, ᱡᱟᱦᱟᱸ ᱫᱚ ᱱᱚᱣᱟ ᱵᱟᱞᱮᱥᱚᱨ, ᱳᱰᱤᱥᱟ ᱵᱟᱞᱮᱥᱚᱨ ᱨᱮ ᱡᱟᱦᱟᱸ ᱱᱟᱦᱟᱜ ᱦᱟᱫᱥᱟ ᱦᱩᱭ ᱠᱟᱱᱟ ᱴᱨᱮᱱ ᱨᱮᱭᱟᱜ, ᱚᱱᱟ ᱨᱮᱭᱟᱜ ᱜᱮ ᱢᱤᱫᱴᱤᱡ ᱠᱞᱤᱯᱥ ᱵᱷᱤᱰᱤᱭᱳ ᱱᱟᱦᱟᱜ ᱟᱲᱟᱜ ᱟᱠᱟᱫ ᱦᱩᱰᱤᱧ ᱫᱷᱟᱨᱟ, ᱡᱟᱦᱟᱸ ᱫᱚ 43 ᱥᱮᱠᱮᱱᱰ ᱨᱮᱭᱟᱜ ᱵᱷᱤᱰᱤᱭᱳ ᱠᱟᱱᱟ᱾ ᱟᱨ ᱱᱚᱣᱟ ᱱᱤᱱᱟᱹᱜ ᱰᱮᱧᱡᱟᱨ ᱟᱡᱟᱜ ᱵᱷᱟᱭᱨᱟᱞ ᱮᱱᱟ, ᱟᱨ ᱱᱤᱱᱟᱹᱜ ᱥᱚᱠᱛᱚ, ᱱᱤᱱᱟᱹᱜ ᱥᱚᱠᱛᱚ ᱢᱮᱱᱫᱚ ᱢᱟᱱᱮ ᱱᱤᱛᱚᱜ 1 ᱢᱤᱞᱤᱭᱚᱱ ᱠᱷᱚᱱ ᱛᱮᱦᱮᱧ ᱱᱟᱦᱟᱜ ᱱᱤᱛᱚᱜ ᱡᱟᱦᱟᱸᱧ ᱵᱮᱱᱟᱣᱮᱫᱼᱟ ᱱᱟᱦᱟᱜ ᱵᱷᱤᱰᱤᱭᱳ ᱱᱟᱦᱟᱜ, ᱟᱨ ᱱᱤᱭᱟᱹ ᱢᱟᱲᱟᱝ ᱨᱤᱧ ᱧᱮᱞ ᱞᱮᱫ 1 ᱢᱤᱞᱤᱭᱚᱱ ᱠᱷᱚᱱ ᱯᱟᱨᱚᱢ ᱟᱠᱟᱱᱟ ᱱᱟᱦᱟᱜ, ᱡᱟᱦᱟᱸ ᱫᱚ 1 ᱰᱮ ᱜᱮ ᱞᱟᱹᱭᱮᱫᱼᱟᱭ ᱱᱟᱦᱟᱜ ᱚᱸᱰᱮ ᱱᱟᱦᱟᱜ, 1 ᱰᱮ ᱠᱷᱚᱱ ᱢᱟᱲᱟᱝ ᱱᱟᱦᱟᱜ ᱛᱟᱭ ᱦᱩᱭ ᱠᱟᱱᱟ, ᱢᱟᱱᱮ ᱢᱤᱫ ᱫᱤᱱ ᱢᱟᱲᱟᱝ ᱜᱮ ᱱᱟᱦᱟᱜ ᱛᱟᱭ ᱵᱷᱤᱰᱤᱭᱳ ᱱᱟᱦᱟᱜ ᱟᱯᱞᱳᱰ ᱟᱠᱟᱱᱟ᱾ ᱠᱟᱛᱷᱟ ᱨᱮ ᱵᱩᱡᱷᱟᱹᱣ ᱯᱮ᱾ ᱟᱨ ᱥᱟᱵᱥᱠᱨᱟᱭᱵᱟᱨ ᱤᱧ ᱱᱟᱦᱟᱜ ᱡᱟᱦᱟᱸᱧ ᱧᱮᱞ ᱠᱮᱜᱼᱟ ᱯᱷᱟᱥᱴ ᱴᱟᱭᱤᱢ ᱱᱟᱦᱟᱜ, ᱩᱱ ᱡᱚᱦᱚᱜ 311 ᱦᱳᱭ ᱤᱱᱠᱟᱹ ᱠᱚ ᱛᱟᱦᱮᱸ ᱠᱟᱱᱟ᱾ ᱟᱨ ᱱᱤᱛᱚᱜ ᱟᱡᱟᱜ 3 ᱯᱚᱭᱮᱱᱴ ᱛᱤᱱᱟᱹᱜ ᱠᱮ ᱨᱮᱪᱚ ᱢᱮᱱᱟᱜᱼᱟ ᱱᱤᱛᱚᱜ, ᱤᱱᱟᱹᱜ ᱴᱨᱮᱱᱰᱤᱝ᱾ ᱢᱟᱱᱮ ᱤᱱᱟᱹ ᱠᱞᱤᱯᱥ ᱛᱮᱜᱮ, ᱢᱟᱲᱟᱝ ᱟᱜ ᱵᱷᱤᱰᱤᱭᱳ ᱠᱚ ᱚᱠᱟ ᱦᱚᱸ ᱵᱟᱭ ᱤᱭᱟᱹ ᱠᱟᱱᱟ ᱚᱱᱠᱟᱱᱟᱜ᱾ ᱛᱚ ᱩᱱᱟᱹᱜ ᱚᱱᱠᱟ ᱴᱨᱮᱱᱰᱤᱝᱚᱜᱼᱟ, ᱢᱟᱱᱮ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱ ᱛᱟᱦᱮᱸᱫ, ᱵᱟᱹᱧ ᱵᱟᱲᱟᱭ ᱛᱟᱦᱮᱸᱫ ᱩᱱᱟᱹᱜ ᱚᱱᱠᱟ ᱴᱨᱮᱱᱰᱤᱝᱚᱜᱼᱟ᱾ ᱛᱚ ᱡᱟᱦᱟᱸ ᱛᱤᱱᱟᱹᱜ ᱜᱮ ᱦᱩᱰᱤᱧ ᱢᱟᱨᱟᱝ ᱤᱭᱩᱴᱩᱵᱟᱨ ᱠᱚ ᱢᱮᱱᱟᱜ ᱵᱚᱱᱟ ᱛᱟᱵᱚᱱ ᱱᱟᱦᱟᱜ, ᱛᱚ ᱟᱯᱮ ᱠᱚᱴᱷᱮᱱ ᱫᱤᱞ ᱫᱟᱲᱮ ᱱᱚᱣᱟ ᱜᱤᱧ ᱮᱢᱟ ᱯᱮ ᱠᱟᱱᱟ ᱡᱮ ᱱᱚᱝᱠᱟᱱ ᱴᱨᱮᱱᱰᱤᱝ ᱦᱚᱸ ᱵᱷᱤᱰᱤᱭᱳ ᱦᱤᱡᱩᱜᱼᱟ, ᱡᱟᱦᱟᱸ ᱫᱚ ᱟᱯᱮ ᱦᱩᱰᱤᱧ ᱦᱩᱰᱤᱧ ᱠᱷᱚᱱ ᱢᱟᱨᱟᱝ ᱤᱭᱩᱴᱩᱵᱟᱨ ᱮ ᱵᱮᱱᱟᱣ ᱫᱟᱲᱮᱭᱟᱯᱮᱭᱟ᱾ ᱛᱚ ᱡᱮᱢᱚᱱ ᱟᱯᱮ ᱦᱚᱸ ᱠᱩᱨᱩᱢᱩᱴᱩ ᱨᱮ ᱪᱷᱩᱴᱟᱹᱣ ᱠᱚᱜ ᱯᱮ, ᱟᱨ ᱚᱠᱟ ᱞᱮᱠᱟᱱ ᱵᱷᱤᱰᱤᱭᱳ ᱪᱚ ᱢᱤᱢᱤᱫ ᱫᱤᱱ ᱴᱨᱮᱱᱰᱤᱝᱚᱜᱼᱟ, ᱟᱯᱮ ᱦᱚᱸ ᱢᱟᱲᱟᱝ ᱥᱮᱫ ᱮ ᱞᱟᱦᱟ ᱯᱮᱭᱟ ᱱᱟᱦᱟᱜ᱾ ᱛᱚ ᱚᱱᱟᱜᱮ ᱟᱯᱮ ᱤᱱᱯᱷᱚᱨᱢᱮᱥᱚᱱ ᱮᱢ ᱨᱮᱭᱟᱜ ᱫᱚ ᱛᱟᱦᱮᱸ ᱠᱟᱱᱟ ᱡᱮ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱱᱩᱠᱤᱱᱟᱜ ᱪᱮᱱᱮᱞ, ᱡᱟᱦᱟᱸ ᱫᱚ ᱟᱹᱰᱤ ᱜᱨᱳ ᱠᱟᱱᱟ ᱱᱤᱛᱚᱜ ᱱᱟᱦᱟᱜ, ᱛᱤᱱᱟᱹᱜ ᱫᱷᱟᱹᱵᱤᱡ ᱪᱟᱞᱟᱜᱼᱟ ᱢᱮᱱ ᱢᱩᱥᱠᱤᱞ ᱜᱮᱭᱟ᱾ ᱟᱨ ᱴᱷᱤᱠ ᱜᱮ, ᱤᱱᱟᱹᱜᱮ ᱛᱟᱦᱮᱱ ᱛᱟᱦᱮᱸ ᱠᱟᱱᱟ᱾ ᱟᱨ ᱛᱮᱦᱮᱧᱟᱜ ᱵᱷᱤᱰᱤᱭᱳ ᱱᱟᱦᱟᱜ ᱪᱮᱫ ᱞᱮᱠᱟ ᱯᱮ ᱵᱩᱡᱷᱟᱹᱣ ᱠᱮᱜᱼᱟ, ᱱᱚᱣᱟ ᱦᱩᱰᱤᱧ ᱥᱟᱺᱦᱤᱡ ᱵᱷᱤᱰᱤᱭᱳ, ᱡᱟᱦᱟᱸ ᱫᱚ ᱤᱱᱯᱷᱚᱨᱢᱮᱥᱚᱱ ᱵᱷᱤᱰᱤᱭᱳ ᱱᱟᱦᱟᱜ, ᱟᱨ ᱚᱱᱟᱜᱮ ᱞᱟᱹᱭ ᱯᱮ ᱠᱚᱢᱮᱱᱴ ᱠᱟᱛᱮ ᱱᱟᱦᱟᱜ᱾ ᱟᱨ ᱡᱟᱦᱟᱸ ᱱᱚᱣᱟ ᱫᱩᱠ ᱠᱟᱛᱷᱟ ᱟᱯᱮ ᱦᱚᱸ ᱡᱮᱢᱚᱱ ᱤᱧ ᱞᱮᱠᱟ ᱞᱟᱹᱭ ᱥᱚᱫᱚᱨ ᱯᱮ᱾ ᱟᱨ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱠᱟᱹ ᱫᱷᱟᱨᱟ ᱜᱮ, ᱵᱟᱭ ᱵᱟᱭ᱾